ᱚᱠᱛᱚ ᱢᱮᱱᱟᱜ ᱨᱮᱜᱮ ᱵᱚᱫᱚᱞᱚᱜ ᱢᱮ᱾ ᱚᱠᱛᱚ ᱪᱟᱵᱟ ᱞᱮᱱᱠᱷᱟᱱ ᱟᱨ ᱵᱟᱢ ᱵᱚᱫᱚᱞ ᱫᱟᱲᱮᱭᱟᱜᱼᱟ᱾ ᱟᱨ ᱩᱱ ᱥᱚᱢᱚᱭ ᱟᱢᱟᱜ ᱢᱚᱱ ᱵᱷᱤᱛᱨᱤ ᱨᱮ ᱛᱟᱦᱮᱱᱟ ᱠᱷᱟᱹᱞᱤ ᱟᱹᱰᱤ ᱢᱟᱨᱟᱝ ᱟᱯᱥᱳᱥ᱾ ᱟᱨ ᱚᱱᱟ ᱟᱯᱥᱳᱥ ᱜᱮ ᱥᱟᱨᱟ ᱡᱤᱵᱚᱱ ᱛᱤᱞᱮ ᱛᱤᱞᱮ ᱟᱢᱮ ᱩᱭᱩᱝ ᱦᱚᱪᱚ ᱢᱮᱭᱟ᱾ ᱩᱱ ᱥᱚᱢᱚᱭᱮᱢ ᱢᱮᱱᱟ, "ᱪᱮᱫᱟᱜ ᱦᱚᱲ ᱞᱮᱠᱟ ᱤᱧ ᱦᱚᱸ ᱵᱟᱹᱧ ᱯᱟᱲᱦᱟᱣ ᱞᱮᱱᱟ? ᱪᱮᱫᱟᱜ ᱦᱚᱲ ᱞᱮᱠᱟ ᱤᱧ ᱦᱚᱸ ᱵᱟᱹᱧ ᱚᱞᱚᱜ ᱞᱮᱱᱟ?" ᱢᱮᱱᱠᱷᱟᱱ ᱩᱱ ᱥᱚᱢᱚᱭ ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱦᱮᱸ, ᱦᱮᱸ, ᱪᱮᱫ ᱦᱚᱸ ᱵᱟᱢ ᱪᱮᱠᱟ ᱫᱟᱲᱮᱭᱟᱜᱼᱟ᱾ ᱢᱩᱨᱠᱷᱚ ᱫᱚ ᱢᱩᱨᱠᱷᱚ ᱨᱮᱜᱮᱢ ᱛᱟᱦᱮᱱᱟ᱾ ᱡᱩᱫᱤ ᱛᱮ ᱵᱟᱨᱭᱟ ᱢᱮᱫ ᱛᱟᱦᱮᱱ ᱛᱩᱞᱩᱡ ᱦᱚᱸ ᱠᱟᱬᱟ ᱨᱮᱜᱮᱢ ᱛᱟᱦᱮᱱᱟ᱾ ᱟᱨ ᱵᱚᱭᱦᱟ, ᱜᱚ ᱵᱟᱵᱟ ᱛᱟᱦᱮᱱ ᱨᱮᱜᱮ ᱦᱩᱫᱤᱥᱚᱜ ᱢᱮ᱾ ᱟᱢᱟᱜ ᱩᱢᱮᱨ ᱛᱟᱦᱮᱱ ᱨᱮᱜᱮ ᱜᱮᱭᱟᱱᱚᱜ ᱢᱮ᱾ ᱡᱮ ᱱᱤᱛᱚᱜ ᱪᱟᱞᱟᱜ ᱠᱟᱱ ᱩᱢᱮᱨ ᱫᱚ ᱟᱢᱟᱜ ᱥᱴᱩᱰᱮᱱᱴ ᱞᱟᱭᱤᱯᱷ ᱠᱟᱱᱟ᱾ ᱟᱨ ᱚᱱᱟᱛᱮ ᱟᱢ ᱱᱤᱛᱚᱜ ᱠᱷᱚᱱ ᱜᱮ ᱚᱞᱚᱜ ᱯᱟᱲᱦᱟᱜ ᱢᱮ᱾ ᱟᱞᱚᱢ ᱜᱩᱱᱟᱹᱱᱚᱜᱼᱟ ᱡᱮ ᱱᱤᱛ ᱫᱚ ᱵᱟᱝ ᱫᱷᱤᱱᱟᱹᱝ ᱤᱧ ᱯᱟᱲᱦᱟᱜᱼᱟ, ᱫᱷᱤᱱᱟᱹᱝ ᱫᱚ ᱵᱟᱝ ᱥᱮᱛᱟᱜ ᱤᱧ ᱯᱟᱲᱦᱟᱜᱼᱟ, ᱥᱮᱛᱟᱜ ᱫᱚ ᱵᱟᱝ ᱜᱟᱯᱟᱧ ᱯᱟᱲᱦᱟᱜᱼᱟ᱾ ᱢᱮᱱᱠᱷᱟᱱ ᱛᱮᱦᱮᱧ ᱜᱟᱯᱟ ᱢᱮᱭᱟᱝ ᱛᱮᱜᱮ ᱚᱠᱛᱚ ᱯᱟᱨᱚᱢᱚᱜᱼᱟ᱾ ᱟᱨ ᱢᱩᱪᱟᱹᱫ ᱨᱮ ᱟᱢᱟᱜ ᱯᱟᱲᱦᱟᱣ ᱦᱚᱸ ᱵᱟᱝ ᱦᱩᱭ ᱞᱮᱱᱟ᱾ ᱚᱱᱟᱛᱮ ᱱᱚᱣᱟ ᱫᱚ ᱟᱢᱟᱜ ᱯᱟᱲᱦᱟᱣ ᱨᱮᱱᱟᱜ ᱵᱚᱭᱮᱥ ᱠᱟᱱ ᱛᱟᱢᱟ, ᱫᱟᱬᱟᱱ ᱨᱮᱱᱟᱜ ᱫᱚ ᱵᱟᱝ᱾ ᱟᱨ ᱦᱮᱸ, ᱢᱩᱪᱟᱹᱫ ᱨᱮ ᱢᱤᱫᱴᱮᱡ ᱠᱟᱛᱷᱟᱧ ᱞᱟᱹᱭ ᱫᱚᱦᱚ ᱠᱟᱜ ᱢᱮ, ᱚᱲᱟᱜ ᱫᱩᱣᱟᱹᱨ, ᱡᱚᱢᱤ ᱡᱟᱭᱜᱟ, ᱴᱟᱠᱟ ᱯᱚᱭᱥᱟ ᱥᱟᱱᱟᱢᱟᱜ ᱠᱚ ᱦᱟᱹᱴᱤᱧ ᱫᱟᱲᱮᱭᱟᱛᱟᱢᱟ, ᱢᱮᱱᱠᱷᱟᱱ ᱚᱞᱚᱜ ᱯᱟᱲᱦᱟᱣ ᱫᱚ ᱚᱠᱚᱭ ᱦᱚᱸ ᱵᱟᱭ ᱦᱟᱹᱴᱤᱧ ᱫᱟᱲᱮᱭᱟᱛᱟᱢᱟ᱾ ᱛᱚ ᱵᱚᱭᱦᱟ ᱠᱚ, ᱵᱷᱤᱰᱤᱭᱳ ᱢᱚᱡᱽ ᱵᱩᱡᱷᱟᱹᱣ ᱞᱮᱠᱷᱟᱱ ᱢᱤᱫᱴᱟᱝ ᱞᱟᱭᱤᱠ ᱛᱟᱵᱚᱱ ᱯᱮ ᱟᱨ ᱥᱟᱶᱨᱮ ᱛᱟᱦᱮᱱ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾